ᱡᱚᱦᱟᱨ᱾ ᱛᱮᱦᱮᱧ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱛᱮᱦᱮᱧ ᱢᱤᱫ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱟᱵᱚ ᱥᱟᱱᱛᱟᱞᱤ ᱠᱩᱠᱞᱤ ᱞᱟᱹᱱᱟᱹᱭ ᱟᱹᱜᱩ ᱠᱟᱛᱮᱫ ᱵᱚᱱ ᱦᱮᱡ ᱟᱠᱟᱱᱟ᱾ ᱢᱟ ᱛᱟᱦᱞᱮ ᱚᱱᱟ ᱵᱚᱱ ᱮᱦᱚᱵ ᱞᱮᱜᱮ᱾ ᱯᱳᱭᱞᱳ ᱠᱩᱠᱞᱤ, ᱡᱷᱟᱲᱠᱷᱚᱸᱰ ᱯᱚᱱᱚᱛ ᱛᱤᱥ ᱵᱮᱱᱟᱣ ᱞᱮᱱᱟ? ᱚᱯᱥᱮᱱ, 15 ᱱᱚᱵᱷᱮᱢᱵᱚᱨ 2001 ᱥᱟᱞ, 15 ᱰᱤᱥᱮᱢᱵᱚᱨ 2000 ᱥᱟᱞ, 15 ᱱᱚᱵᱷᱮᱢᱵᱚᱨ 2000 ᱥᱟᱞ, 15 ᱡᱟᱱᱩᱣᱟᱨᱤ 2000 ᱥᱟᱞ᱾ ᱢᱟ ᱱᱚᱣᱟ ᱮᱱᱥᱟᱨ ᱞᱟᱹᱭ ᱛᱟᱵᱚᱱ ᱯᱮ᱾ ᱮᱱᱥᱟᱨ ᱦᱩᱭᱩᱜᱼᱟ 15 ᱱᱚᱵᱷᱮᱢᱵᱚᱨ 2000 ᱥᱟᱞ᱾ ᱫᱚᱥᱟᱨ ᱠᱩᱠᱞᱤ, ᱵᱤᱨᱥᱟ ᱢᱩᱱᱰᱟᱹ ᱛᱤᱥᱮ ᱡᱟᱱᱟᱢ ᱞᱮᱱᱟ? 18 ᱡᱟᱱᱩᱣᱟᱨᱤ 1875, 15 ᱱᱚᱵᱷᱮᱢᱵᱚᱨ 1875, 15 ᱱᱚᱵᱷᱮᱢᱵᱚᱨ 1876, 16 ᱰᱤᱥᱮᱢᱵᱚᱨ 1875᱾ ᱚᱱᱟ ᱨᱮᱱᱟᱜ ᱮᱱᱥᱟᱨ ᱦᱩᱭᱩᱜᱼᱟ 15 ᱱᱚᱵᱷᱮᱢᱵᱚᱨ 1875᱾ ᱤᱱᱟᱹ ᱛᱟᱭᱚᱢ ᱠᱩᱠᱞᱤ, ᱵᱤᱨᱥᱟ ᱢᱩᱱᱰᱟᱹ ᱛᱤᱥ ᱮ ᱵᱚᱸᱜᱟ ᱛᱟᱞᱟᱭᱮᱱᱟ? 9 ᱡᱩᱱ 1900 ᱥᱟᱞ, 9 ᱡᱟᱱᱩᱣᱟᱨᱤ 1900 ᱥᱟᱞ, 5 ᱡᱩᱱ 1905 ᱥᱟᱞ, 9 ᱡᱩᱱ 1895 ᱥᱟᱞ᱾ ᱱᱚᱣᱟ ᱨᱮᱱᱟᱜ ᱞᱟᱹᱱᱟᱹᱭ ᱥᱮ ᱮᱱᱥᱟᱨ ᱫᱚ ᱦᱩᱭᱩᱜᱼᱟ 9 ᱡᱩᱱ 1900 ᱥᱟᱞ᱾ ᱯᱩᱱᱟᱱ ᱠᱩᱠᱞᱤ, ᱵᱤᱨᱥᱟ ᱢᱩᱱᱰᱟᱹ ᱚᱠᱟ ᱟᱛᱳ ᱨᱮᱭ ᱡᱟᱱᱟᱢ ᱞᱮᱱᱟ? ᱠᱷᱩᱸᱴᱤ ᱡᱮᱞᱟ ᱥᱟᱨᱵᱮᱲᱟ ᱟᱛᱳ ᱨᱮ, ᱠᱷᱩᱸᱴᱤ ᱡᱮᱞᱟ ᱩᱞᱦᱤ ᱟᱛᱳ ᱨᱮ, ᱠᱷᱩᱸᱴᱤ ᱡᱮᱞᱟ ᱠᱟᱹᱱᱦᱩᱰᱤ ᱨᱮ, ᱠᱷᱩᱸᱴᱤ ᱡᱮᱞᱟ ᱡᱟᱹᱱᱩᱢᱰᱤ ᱨᱮ᱾ ᱱᱚᱣᱟ ᱨᱮᱱᱟᱜ ᱥᱚᱴᱷᱤᱠ ᱮᱱᱥᱟᱨ ᱥᱮ ᱞᱟᱹᱱᱟᱹᱭ ᱫᱚ ᱪᱮᱫ ᱦᱩᱭᱩᱜᱼᱟ? ᱟᱵᱚ ᱠᱚᱢᱮᱱᱴ ᱛᱟᱵᱚᱱ ᱯᱮ᱾ ᱠᱷᱩᱸᱴᱤ ᱡᱮᱞᱟ ᱩᱞᱦᱤ ᱟᱹᱛᱩ ᱨᱮ᱾ ᱤᱱᱟᱹ ᱛᱟᱭᱚᱢ ᱠᱩᱠᱞᱤ, ᱵᱤᱨᱥᱟ ᱢᱩᱱᱰᱟᱹ ᱟᱹᱭᱩᱨ ᱛᱮ ᱪᱮᱫ ᱦᱩᱞ ᱦᱩᱭ ᱞᱮᱱᱟ? ᱠᱷᱮᱨᱣᱟᱲ ᱦᱩᱞ, ᱫᱚᱥᱟᱨ ᱥᱟᱱᱛᱟᱲ ᱦᱩᱞ, ᱛᱮᱥᱟᱨ ᱪᱩᱣᱟᱹᱲ ᱦᱩᱞ ᱟᱨ ᱯᱩᱱᱟᱝ ᱨᱮ ᱛᱟᱦᱮᱸ ᱠᱟᱱᱟ ᱩᱞᱜᱩᱞᱟᱱ ᱦᱩᱞ᱾ ᱱᱚᱣᱟ ᱢᱟ ᱞᱟᱹᱭ ᱛᱟᱵᱚᱱ ᱯᱮ ᱮᱱᱥᱟᱨ, ᱥᱚᱴᱷᱤᱠ ᱮᱱᱥᱟᱨ ᱥᱮ ᱥᱚᱴᱷᱤᱠ ᱞᱟᱹᱱᱟᱹᱭ ᱫᱚ ᱪᱮᱫ ᱦᱩᱭᱩᱜᱼᱟ? ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜᱼᱟ ᱩᱞᱜᱩᱞᱟᱱ᱾ ᱵᱤᱨᱥᱟ ᱢᱩᱱᱰᱟᱹᱣᱟᱜ ᱦᱩᱞ ᱡᱟᱦᱟᱸ ᱦᱩᱭ ᱞᱮᱱᱟ, ᱚᱱᱟ ᱫᱚ ᱧᱩᱛᱩᱢ ᱛᱟᱦᱮᱸ ᱠᱟᱱᱟ ᱩᱞᱜᱩᱞᱟᱱ᱾ ᱤᱱᱟᱹ ᱛᱟᱭᱚᱢ ᱠᱩᱠᱞᱤ, ᱵᱤᱨᱥᱟ ᱢᱩᱱᱰᱟᱹ ᱛᱤᱥ ᱮ ᱦᱩᱞ ᱞᱮᱫᱟ? ᱠᱩᱠᱞᱤ, ᱵᱤᱨᱥᱟ ᱢᱩᱱᱰᱟᱹ ᱛᱤᱥᱮ ᱦᱩᱞ ᱞᱮᱫᱟ? ᱚᱯᱥᱮᱱ 1995, 1895, 1795 ᱟᱨ 1875᱾ ᱢᱟ ᱩᱭᱦᱟᱹᱨ ᱛᱟᱵᱚᱱ ᱯᱮ, ᱱᱚᱣᱟ ᱨᱮᱱᱟᱜ ᱥᱚᱴᱷᱤᱠ ᱮᱱᱥᱟᱨ ᱥᱮ ᱞᱟᱹᱱᱟᱹᱭ ᱪᱮᱫ ᱦᱩᱭᱩᱜᱼᱟ? 1895, 1995, 1795᱾ ᱱᱚᱣᱟ ᱨᱮᱱᱟᱜ ᱥᱚᱴᱷᱤᱠ ᱮᱱᱥᱟᱨ ᱫᱚ ᱦᱩᱭᱩᱜᱼᱟ, ᱥᱚᱴᱷᱤᱠ ᱮᱱᱥᱟᱨ ᱫᱚ 1895᱾